ᱛᱮᱦᱮᱧ ᱫᱮᱣᱜᱟ ᱟᱹᱫᱤᱵᱟᱹᱥᱤ ᱡᱟᱦᱟᱸ ᱵᱚᱝᱥᱤᱦᱟᱨᱤ ᱱᱚᱨᱛᱷ ᱵᱞᱚᱠ, ᱱᱚᱨᱛᱷ ᱥᱟᱨᱠᱮᱞ ᱨᱮᱱᱟᱜ ᱠᱟᱱᱟ, ᱵᱚᱝᱥᱤᱦᱟᱨᱤ ᱱᱚᱨᱛᱷ ᱥᱟᱨᱠᱮᱞ ᱨᱮᱱᱟᱜ ᱫᱚᱠᱠᱷᱤᱱ ᱫᱤᱱᱟᱡᱽᱯᱩᱨ ᱡᱮᱞᱟ ᱨᱮᱱᱟᱜ ᱥᱟᱱᱛᱟᱞᱤ ᱢᱤᱰᱤᱭᱟᱢ ᱯᱨᱟᱭᱢᱟᱨᱤ, ᱡᱟᱦᱟᱸ ᱠᱚ ᱢᱮᱛᱟᱜ ᱠᱟᱱᱟ ᱫᱮᱣᱜᱟ ᱯᱨᱟᱭᱢᱟᱨᱤ ᱥᱟᱶᱛᱮ ᱫᱮᱣᱜᱟ ᱟᱯᱟᱨ ᱯᱨᱟᱭᱢᱟᱨᱤ ᱦᱟᱭ ᱥᱠᱩᱞ ᱦᱮᱡ ᱦᱩᱭ ᱠᱟᱱᱟ᱾ ᱟᱫᱚ ᱱᱚᱰᱮ ᱡᱟᱦᱟᱸ ᱩᱛᱛᱚᱨ ᱵᱟᱝᱞᱟ ᱥᱮᱪᱮᱫ ᱥᱟᱜᱟᱲ ᱢᱮᱱᱫᱚ ᱥᱤᱠᱠᱷᱟ ᱥᱚᱯᱷᱚᱨ, West Bengal Santali Teachers Association ᱯᱟᱦᱴᱟ ᱠᱷᱚᱱ ᱥᱮᱱᱴᱨᱟᱞ ᱠᱚᱢᱤᱴᱤ ᱨᱮᱱ ᱥᱟᱱᱟᱢ ᱢᱟᱨᱛᱮ ᱥᱩᱛᱨᱮᱫ ᱠᱚᱠᱚ ᱦᱮᱡ ᱠᱟᱱᱟ, ᱯᱟᱨᱥᱮᱛ ᱜᱚᱢᱠᱮ ᱠᱚ ᱦᱮᱡ ᱠᱟᱱᱟ, ᱟᱨ ᱮᱰᱵᱷᱟᱭᱡᱟᱨᱤ ᱵᱳᱨᱰ ᱨᱮᱱ ᱢᱟᱱᱚᱛᱟᱱ ᱜᱚᱨᱟᱪᱟᱸᱫᱽ ᱢᱩᱨᱢᱩ ᱦᱮᱡ ᱠᱟᱱ ᱛᱟᱵᱚᱱᱟ᱾ ᱟᱫᱚ ᱱᱚᱣᱟ ᱜᱮ ᱞᱮ ᱧᱮᱞ ᱵᱟᱲᱟ ᱠᱮᱫᱟ, ᱱᱚᱰᱮᱱᱟᱜ ᱥᱟᱱᱛᱟᱞᱤ ᱢᱤᱰᱤᱭᱟᱢ ᱥᱠᱩᱞ ᱨᱮᱱᱟᱜ ᱪᱮᱫ ᱞᱮᱠᱟ ᱯᱚᱨᱤᱠᱟᱴᱷᱟᱢᱳ, ᱚᱱᱟᱜᱮ ᱱᱚᱰᱮ ᱵᱷᱟᱜᱮ ᱞᱮᱠᱟᱛᱮ ᱠᱷᱚᱡᱽ ᱛᱚᱞᱟᱥ ᱦᱩᱭᱱᱟ, ᱦᱟᱛᱟᱣ ᱦᱩᱭᱱᱟ᱾ ᱟᱫᱚ ᱡᱟᱦᱟᱸ ᱞᱮ ᱧᱮᱞ ᱠᱮᱫᱟ ᱱᱚᱰᱮ ᱫᱚ, ᱡᱟᱦᱟᱸ ᱠᱚ ᱪᱟᱱᱟᱪ ᱢᱮᱱᱫᱚ ᱠᱞᱟᱥ ᱵᱷᱤᱛᱛᱤᱠ ᱠᱞᱟᱥᱨᱩᱢ ᱨᱮᱱᱟᱜ ᱠᱷᱩᱵ ᱚᱵᱷᱟᱵᱽ ᱢᱮᱱᱟᱜᱼᱟ, ᱚᱱᱟ ᱠᱚᱜᱮ ᱪᱮᱠᱟ ᱞᱮᱠᱟᱛᱮ ᱥᱚᱞᱦᱮ ᱦᱩᱭᱩᱜᱼᱟ, ᱚᱱᱟ ᱵᱟᱵᱚᱫ ᱛᱮᱜᱮ ᱟᱵᱚ ᱥᱚᱨᱠᱟᱨ ᱯᱟᱦᱴᱟ ᱨᱮᱵᱚ ᱫᱚᱨᱵᱟᱨᱟ, ᱱᱚᱣᱟ ᱜᱮ ᱩᱫᱩᱜ ᱨᱮᱱᱟᱜ ᱠᱩᱨᱩᱢᱩᱴᱩ ᱱᱚᱰᱮ ᱦᱩᱭᱱᱟ᱾ ᱟᱫᱚ ᱢᱟ ᱮᱱᱠᱷᱟᱱ ᱡᱚᱦᱟᱨ᱾ ᱡᱚᱦᱟᱨ ᱜᱮ, ᱡᱚᱦᱟᱨ ᱜᱮ᱾